ᱡᱚᱦᱟᱨ, ᱡᱚᱦᱟᱨ, ᱫᱤᱥᱚᱢ ᱯᱮᱲᱟ, ᱥᱟᱱᱟᱢ ᱠᱚᱜᱮ ᱡᱚᱦᱟᱨ᱾ ᱤᱧ ᱞᱟᱴᱟᱜ ᱯᱟᱴᱟᱜ ᱫᱟᱫᱟ ᱱᱤᱭᱩ ᱢᱟᱨᱰᱤ ᱚᱯᱮᱨᱟ ᱥᱮᱫ ᱠᱷᱚᱱ ᱟᱨ ᱢᱤᱫ ᱫᱚᱢ ᱥᱟᱭ ᱥᱟᱭ ᱡᱚᱦᱟᱨ᱾ ᱱᱮᱥ ᱵᱚᱪᱷᱚᱨ ᱥᱟᱡᱟᱣ ᱥᱟᱯᱲᱟᱣ ᱟᱠᱟᱱ ᱱᱤᱭᱩ ᱢᱟᱨᱰᱤ ᱚᱯᱮᱨᱟ ᱦᱚᱛᱮᱛᱮ ᱚᱠᱟ ᱫᱚ ᱵᱩᱠᱤᱝ ᱞᱟᱹᱜᱤᱫ ᱱᱮᱥᱟᱜ ᱱᱟᱣᱟ ᱜᱟᱭᱟᱱ ᱪᱤᱛᱟᱹᱨ, ᱜᱟᱭᱟᱱ ᱠᱤᱥᱟᱹ, ᱜᱟᱭᱟᱱ ᱯᱩᱛᱷᱤ ᱞᱮ ᱩᱫᱩᱜ ᱥᱚᱫᱚᱨ ᱟᱯᱮᱭᱟ᱾ ᱚᱠᱚᱭ ᱠᱚ ᱟᱨᱴᱤᱥᱴ ᱠᱚ ᱛᱟᱦᱮᱱ ᱠᱟᱱ, ᱮᱞᱵᱟᱢ ᱥᱴᱟᱨ, ᱩᱱᱠᱩ ᱠᱚᱣᱟᱜ ᱟᱵᱚ ᱧᱩᱛᱩᱢ ᱵᱚᱱ ᱵᱟᱲᱟᱭ ᱢᱟ᱾ ᱱᱮᱥ ᱨᱮᱱ ᱫᱚ ᱚᱠᱚᱭ ᱫᱚᱠᱚ ᱢᱮᱛᱟᱭ ᱠᱟᱱ ᱜᱩᱦᱩᱢ ᱫᱤᱯᱤᱞ ᱫᱤᱯᱤᱞ, ᱱᱟᱢᱵᱟᱨ 1 ᱥᱴᱟᱨ ᱚᱥᱳᱠ ᱴᱩᱰᱩ, ᱥᱟᱶᱛᱮᱭ ᱛᱟᱦᱮᱱ ᱠᱟᱱᱟᱭ ᱥᱟᱱᱛᱤᱞᱚᱛᱟ ᱦᱮᱢᱵᱨᱚᱢ᱾ ᱟᱨᱦᱚᱸ ᱠᱚ ᱛᱟᱦᱮᱱ ᱠᱟᱱᱟ ᱨᱟᱠᱮᱥ ᱦᱟᱸᱥᱫᱟ, ᱥᱮᱯᱟᱞᱤ ᱦᱮᱢᱵᱨᱚᱢ, ᱚᱠᱚᱭ ᱫᱚᱠᱚ ᱢᱮᱛᱟᱭ ᱠᱟᱱ ᱟᱥᱟᱢ ᱫᱤᱥᱚᱢ ᱨᱮᱱ ᱦᱤᱨᱳ, ᱚᱠᱚᱭ ᱫᱚ ᱯᱨᱤᱭᱚ ᱵᱟᱹᱵᱩ, ᱥᱟᱶᱛᱮ ᱢᱤᱨᱮᱱᱫᱟ᱾ ᱟᱨᱦᱚᱸᱭ ᱛᱟᱦᱮᱱ ᱠᱟᱱᱟ ᱦᱟᱲᱟᱢ ᱡᱟᱶᱟᱭ ᱢᱮᱱᱛᱮ ᱯᱚᱝᱠᱚᱡᱽ ᱢᱩᱨᱢᱩ, ᱥᱟᱶᱛᱮᱭ ᱛᱟᱦᱮᱱ ᱠᱟᱱᱟ ᱯᱩᱱᱟᱹᱢ ᱥᱚᱨᱮᱱ, ᱟᱨᱦᱚᱸ ᱠᱚᱞᱯᱚᱱᱟ ᱥᱚᱨᱮᱱ᱾ ᱚᱱᱟ ᱥᱟᱶᱛᱮ ᱟᱨᱦᱚᱸ ᱤᱞᱤᱭᱟᱥ ᱢᱟᱨᱟᱱᱰᱤ, ᱥᱟᱶᱛᱮᱭ ᱛᱟᱦᱮᱱ ᱠᱟᱱᱟᱭ ᱢᱟᱨᱤᱭᱟᱢ ᱦᱮᱢᱵᱨᱚᱢ, ᱴᱤᱱᱟ ᱦᱮᱢᱵᱨᱚᱢ, ᱥᱟᱶᱛᱮ ᱚᱠᱚᱭ ᱫᱚ ᱰᱤᱭᱟᱨ ᱟᱱᱤᱛᱟ, ᱱᱩᱠᱩ ᱠᱚᱵᱚᱱ ᱧᱟᱢᱮᱫ ᱠᱚᱣᱟ ᱱᱤᱭᱟᱹ ᱚᱯᱮᱨᱟ ᱨᱮᱜᱮ᱾ ᱟᱨᱦᱚᱸ ᱚᱠᱚᱭ ᱫᱚ ᱮᱡᱮ ᱯᱩᱡᱟ, ᱥᱟᱯᱱᱟ, ᱪᱟᱸᱫᱽᱨᱟᱭ, ᱚᱠᱚᱭ ᱫᱚ ᱢᱟᱞᱫᱟ ᱡᱮᱞᱟ ᱨᱮᱱ ᱱᱟᱢᱵᱟᱨ 1 ᱦᱤᱨᱳ ᱠᱟᱱᱟᱭ, ᱪᱟᱸᱫᱽᱨᱟᱭ ᱦᱟᱸᱥᱫᱟ, ᱥᱟᱶᱛᱮ ᱥᱚᱧᱪᱤᱛᱟ ᱥᱚᱨᱮᱱ᱾ ᱱᱤᱭᱩ ᱢᱟᱨᱰᱤ ᱚᱯᱮᱨᱟ᱾ ᱡᱚᱡᱚᱢ ᱨᱮ ᱥᱟᱱᱟᱢᱮ ᱠᱟᱹᱢᱤ ᱟᱨᱡᱟᱣ ᱵᱟᱹᱱᱩᱜ ᱛᱤᱧ, ᱫᱮᱞᱟ ᱯᱟᱸᱡᱟᱧ ᱢᱮ ᱡᱩᱨᱤ, ᱫᱮᱞᱟ ᱯᱟᱸᱡᱟᱧ ᱢᱮ ᱡᱩᱨᱤ, ᱵᱤᱞᱤ ᱩᱞ ᱦᱟᱞᱟᱝ᱾ ᱡᱷᱤᱯᱤᱨ ᱡᱷᱤᱯᱤᱨ ᱫᱟᱜ, ᱡᱷᱤᱯᱤᱨ ᱡᱷᱤᱯᱤᱨ ᱫᱟᱜ, ᱦᱩᱭ ᱦᱩᱭ ᱦᱚᱭ, ᱫᱮᱞᱟ ᱯᱟᱸᱡᱟᱧ ᱢᱮ ᱡᱩᱨᱤ, ᱵᱤᱞᱤ ᱩᱞ ᱦᱟᱞᱟᱝ᱾ ᱡᱷᱤᱯᱤᱨ ᱡᱷᱤᱯᱤᱨ ᱫᱟᱜ, ᱦᱩᱭ ᱦᱩᱭ ᱦᱚᱭ, ᱫᱮᱞᱟ ᱯᱟᱸᱡᱟ ᱠᱟᱹᱦᱱᱤ ᱫᱚ ᱚᱠᱟ ᱯᱟᱦᱴᱟ ᱵᱚᱱ ᱩᱫᱩᱜ ᱟᱵᱚᱱᱟ ᱠᱚ, ᱚᱠᱚᱭ ᱫᱚ ᱚᱱᱚᱞᱤᱭᱟᱹ ᱢᱟᱱ ᱜᱚᱢᱠᱮ ᱯᱨᱮᱢ ᱦᱟᱸᱥᱫᱟ ᱜᱚᱢᱠᱮ ᱚᱞ ᱥᱚᱫᱚᱨ ᱟᱠᱟᱫ ᱯᱩᱛᱷᱤ ᱧᱩᱛᱩᱢ ᱪᱤᱠᱟᱹᱧ ᱛᱟᱦᱮᱱᱟ ᱤᱧ ᱵᱤᱡᱳᱲ, ᱩᱭᱦᱟᱹᱨ ᱨᱩᱣᱟᱹᱲ ᱛᱤᱧ ᱢᱮ ᱥᱮᱫᱟᱭ ᱫᱩᱞᱟᱹᱲ᱾ ᱪᱤᱠᱟᱹᱧ ᱛᱟᱦᱮᱱᱟ ᱤᱧ ᱵᱤᱡᱳᱲ, ᱩᱭᱦᱟᱹᱨ ᱨᱩᱣᱟᱹᱲ ᱛᱤᱧ ᱢᱮ ᱥᱮᱫᱟᱭ ᱫᱩᱞᱟᱹᱲ᱾ ᱫᱚᱥᱟᱨ ᱠᱟᱹᱦᱱᱤ ᱫᱚ ᱛᱟᱦᱮᱱ ᱠᱟᱱᱟ ᱪᱟᱭᱮᱢ ᱡᱷᱟᱹᱞᱤ ᱠᱤᱫᱤᱧᱟ ᱜᱟᱛᱤ ᱢᱟᱭᱟ ᱱᱟᱹᱲᱤ ᱛᱮ, ᱯᱟᱹᱥᱤ ᱵᱟᱵᱮᱨ ᱵᱮᱱᱟᱣᱟᱹᱧ ᱢᱮ ᱟᱢᱟᱜ ᱥᱟᱹᱲᱤ ᱟᱧᱪᱟᱨ ᱛᱮ᱾ ᱫᱚᱥᱟᱨ ᱠᱟᱹᱦᱱᱤ ᱟᱨ ᱢᱤᱫ ᱫᱚᱢᱤᱧ ᱞᱟᱹᱭ ᱟᱵᱚᱱ ᱠᱟᱱᱟ, ᱟᱸᱡᱚᱢ ᱛᱟᱵᱚᱱ ᱯᱮ᱾ ᱪᱟᱭᱮᱢ ᱡᱷᱟᱹᱞᱤ ᱠᱤᱫᱤᱧᱟ ᱜᱟᱛᱤ ᱢᱟᱭᱟ ᱱᱟᱹᱲᱤ ᱛᱮ, ᱯᱟᱹᱥᱤ ᱵᱟᱵᱮᱨ ᱵᱮᱱᱟᱣᱟᱹᱧ ᱢᱮ ᱟᱢᱟᱜ ᱥᱟᱹᱲᱤ ᱟᱧᱪᱟᱨ ᱛᱮ᱾ ᱥᱟᱺᱜᱤᱧ ᱮᱱᱟ, ᱢᱚᱱᱮ ᱨᱟᱹᱯᱩᱫ ᱮᱱᱟ, ᱪᱮᱫ ᱫᱚ ᱡᱚᱞᱚᱱ ᱮᱱᱟ᱾ ᱪᱤᱠᱟᱹᱧ ᱛᱟᱦᱮᱸ ᱠᱮᱭᱟ ᱟᱢ ᱵᱮᱜᱚᱨ, ᱟᱢ ᱵᱮᱜᱚᱨ᱾ ᱥᱮᱨᱮᱧ ᱨᱟᱦᱟ ᱨᱮᱠᱚ ᱛᱟᱦᱮᱱ ᱠᱟᱱᱟ ᱨᱚᱢᱚᱱ ᱠᱩᱢᱟᱨ ᱴᱩᱰᱩ, ᱚᱠᱚᱭ ᱫᱚ ᱠᱩᱲᱤ ᱠᱚᱲᱟ ᱨᱟᱹᱲ ᱛᱮ ᱥᱮᱨᱮᱧ ᱠᱟᱛᱮ ᱱᱟᱢᱵᱟᱨ 1 ᱯᱚᱡᱤᱥᱚᱱ ᱮᱵᱟᱴ ᱮ ᱧᱟᱢ ᱟᱠᱟᱫ᱾ ᱪᱟᱞᱟᱣᱮᱱ ᱥᱮᱨᱢᱟ ᱫᱚ ᱵᱟᱝᱟ, 4 ᱵᱚᱪᱷᱚᱨ ᱠᱷᱚᱱ ᱞᱟᱜᱟᱛᱟᱨ ᱱᱟᱢᱵᱟᱨ 1 ᱥᱤᱝᱜᱟᱨ ᱮ ᱵᱮᱱᱟᱣ ᱟᱠᱟᱱ ᱨᱚᱢᱚᱱ ᱠᱩᱢᱟᱨ ᱴᱩᱰᱩ ᱥᱟᱶᱛᱮᱭ ᱛᱟᱦᱮᱱ ᱠᱟᱱᱟᱭ ᱚᱠᱚᱭ ᱫᱚᱠᱚ ᱢᱮᱛᱟᱭ ᱠᱟᱱ ᱦᱮᱢᱟᱱᱤ, ᱟᱨᱦᱚᱸᱭ ᱛᱟᱦᱮᱱ ᱠᱟᱱᱟ ᱢᱚᱧᱡᱩᱞᱤᱱᱟ ᱢᱟᱨᱟᱱᱰᱤ, ᱟᱨᱦᱚᱸᱭ ᱛᱟᱦᱮᱱ ᱠᱟᱱᱟ ᱟᱥᱟ ᱦᱮᱢᱵᱨᱚᱢ, ᱥᱟᱶᱛᱮᱭ ᱛᱟᱦᱮᱱ ᱠᱟᱱᱟᱭ ᱚᱠᱚᱭ ᱫᱚ ᱞᱤᱞᱢᱩᱱᱤ᱾ ᱢᱤᱭᱩᱡᱤᱠ ᱨᱟᱦᱟ ᱨᱮᱠᱚ ᱛᱟᱦᱮᱱ ᱠᱟᱱᱟ᱾ ᱢᱤᱭᱩᱡᱤᱠ ᱨᱟᱦᱟ ᱨᱮ ᱢᱮᱱᱟᱭᱟ ᱚᱠᱚᱭ ᱫᱚᱵᱚᱱ ᱟᱸᱡᱚᱢ ᱠᱟᱫᱮᱭᱟ ᱠᱤᱵᱳᱨᱰ ᱡᱚᱜᱚᱛ ᱨᱮ ᱱᱚᱣᱟ ᱵᱟᱱᱟᱢ ᱨᱟᱡᱟ ᱢᱮᱱᱛᱮ, ᱱᱟᱢᱵᱟᱨ 1 ᱵᱟᱱᱟᱢ ᱨᱟᱡᱟ ᱠᱤᱵᱳᱨᱰ ᱵᱟᱞᱟ ᱵᱟᱵᱩᱨᱟᱢ ᱢᱩᱨᱢᱩ, ᱥᱟᱶᱛᱮ ᱱᱚᱨᱮᱥ ᱵᱮᱥᱨᱟ, ᱟᱨᱦᱚᱸᱭ ᱛᱟᱦᱮᱱ ᱠᱟᱱᱟᱭ ᱚᱠᱚᱭ ᱫᱚ ᱵᱟᱯᱯᱤ ᱫᱟ᱾ ᱟᱭᱡᱟᱝᱮᱢ ᱵᱟᱰᱟᱭᱟ, ᱟᱨᱡᱟᱣ ᱵᱟᱢ ᱵᱟᱰᱟᱭᱟ, ᱵᱟᱝ ᱤᱧ ᱪᱟᱞᱟ ᱡᱩᱨᱤ, ᱵᱟᱝ ᱤᱧ ᱪᱟᱞᱟ ᱡᱩᱨᱤ, ᱵᱤᱞᱤ ᱩᱞ ᱦᱟᱞᱟ᱾ ᱦᱤᱨᱳ ᱦᱮᱱᱰᱥᱟᱢ ᱠᱚᱲᱟ ᱤᱧ, ᱟᱨᱡᱟᱣ ᱜᱮ ᱵᱟᱹᱱᱩᱜ ᱛᱤᱧ, ᱵᱟᱹᱱᱩᱜ ᱛᱤᱧᱟᱹ ᱡᱩᱨᱤ, ᱵᱟᱹᱱᱩᱜ ᱛᱤᱧᱟᱹ ᱡᱩᱨᱤ, ᱵᱟᱲᱜᱮ ᱩᱞ ᱵᱟᱜᱟᱱ᱾ ᱱᱤᱭᱩ ᱢᱟᱨᱟᱱᱰᱤ ᱚᱯᱮᱨᱟ, ᱚᱠᱚᱭ ᱫᱚᱵᱚᱱ ᱟᱸᱡᱚᱢ ᱠᱮᱫᱟ ᱞᱟᱴᱟᱜ ᱯᱟᱴᱟᱜ ᱜᱳᱨ ᱫᱟᱫᱟ ᱱᱟᱭᱤᱴ ᱫᱷᱟᱢᱟᱠᱟ᱾ ᱟᱨ ᱱᱚᱣᱟ ᱫᱷᱟᱢᱟᱠᱟ ᱨᱮᱱᱟᱝ ᱡᱚᱛᱚ ᱠᱷᱚᱡ ᱫᱷᱟᱢᱟᱠᱟᱫᱟᱨ ᱫᱷᱟᱢᱟᱠᱟ ᱫᱚ ᱦᱩᱭᱩᱜ ᱠᱟᱱᱟ ᱵᱟᱦᱟ ᱥᱟᱯᱲᱟᱣ, ᱚᱠᱟ ᱫᱚ ᱥᱴᱮᱡᱽ ᱥᱟᱯᱲᱟᱣ, ᱚᱠᱟ ᱫᱚ ᱩᱲᱤᱥᱥᱟ ᱨᱮᱭᱟᱜ ᱥᱴᱮᱡᱽ ᱵᱚᱱ ᱧᱮᱞ ᱠᱟᱫᱟ, ᱡᱷᱟᱲᱠᱷᱚᱸᱰ ᱨᱮᱭᱟᱜ ᱵᱚᱱ ᱧᱮᱞ ᱠᱟᱫᱟ, ᱵᱮᱝᱜᱚᱞ ᱨᱮᱭᱟᱜ ᱵᱚᱱ ᱧᱮᱞ ᱠᱟᱫᱟ᱾ ᱛᱚᱵᱮ ᱞᱟᱴᱟᱜ ᱯᱟᱴᱟᱜ ᱫᱟᱫᱟᱣᱟᱜ ᱚᱠᱟ ᱥᱴᱮᱡᱽ ᱥᱟᱯᱲᱟᱜᱼᱟ, ᱚᱱᱠᱟᱱ ᱥᱴᱮᱡᱽ ᱫᱚ ᱚᱠᱚᱭᱟᱜ ᱦᱚᱸ ᱵᱟᱹᱱᱩᱜᱼᱟ᱾ ᱱᱟᱢᱵᱟᱨ 1 ᱥᱴᱮᱡᱽ ᱠᱟᱱᱟ, ᱵᱟᱦᱟ ᱛᱮ ᱯᱮᱨᱮᱡ ᱟᱠᱟᱱᱟ ᱟᱨ ᱱᱚᱣᱟ ᱢᱟᱨᱥᱟᱞ ᱞᱟᱭᱤᱴ ᱛᱮ ᱯᱮᱨᱮᱡ ᱟᱠᱟᱱᱟ᱾ ᱧᱮᱞ ᱞᱟᱹᱜᱤᱫ ᱛᱮ ᱰᱤᱡᱤᱴᱟᱞ ᱞᱟᱭᱤᱴ ᱛᱟᱦᱮᱱ ᱠᱟᱱᱟ ᱟᱨ ᱟᱹᱰᱤ ᱢᱚᱡᱽ ᱜᱮ ᱵᱩᱡᱷᱟᱹᱜ ᱠᱟᱱᱟ ᱱᱚᱣᱟ ᱱᱤᱭᱩ ᱢᱟᱨᱟᱱᱰᱤ ᱚᱯᱮᱨᱟ᱾ ᱦᱮᱸ ᱵᱚᱭᱦᱟ ᱠᱚ, ᱧᱮᱞ ᱠᱟᱛᱮ ᱫᱚ ᱵᱟᱝᱟ, ᱠᱟᱛᱷᱟ ᱟᱸᱡᱚᱢ ᱛᱮᱫᱚ ᱵᱟᱝᱟ, ᱞᱟᱦᱟᱨᱮ ᱧᱮᱞ ᱯᱮ, ᱛᱟᱨᱯᱚᱨᱮ ᱯᱟᱹᱛᱭᱟᱹᱜ ᱯᱮ᱾ ᱠᱚᱢᱮᱰᱤᱭᱟᱱ ᱨᱮ, ᱚᱠᱚᱭ ᱫᱚ ᱨᱚᱧᱡᱤᱛ ᱢᱩᱨᱢᱩ ᱥᱟᱶᱛᱮ ᱥᱟᱨᱤᱛᱟ, ᱟᱨᱦᱚᱸᱭ ᱛᱟᱦᱮᱱ ᱠᱟᱱᱟᱭ ᱥᱳᱱᱟᱞᱤ ᱴᱩᱰᱩ᱾ ᱚᱱᱟ ᱥᱟᱶ ᱥᱟᱶᱛᱮ ᱱᱤᱭᱩ ᱢᱟᱨᱟᱱᱰᱤ ᱚᱯᱮᱨᱟ ᱨᱮᱱ ᱜᱟᱫᱮᱞ ᱜᱟᱫᱮᱞ ᱥᱟᱸᱜᱮ ᱠᱩᱲᱤ ᱠᱚᱲᱟᱣᱟᱜ ᱵᱚᱱ ᱧᱮᱞᱟ ᱜᱨᱩᱯ ᱰᱟᱱᱥ ᱨᱮᱠᱚᱨᱰᱤᱝ ᱫᱷᱟᱢᱟᱠᱟ, ᱚᱠᱟ ᱫᱚ ᱦᱤᱱᱫᱤ ᱥᱟᱶᱛᱮ ᱵᱷᱳᱡᱽᱯᱩᱨᱤ ᱥᱟᱶᱛᱮ ᱚᱠᱟ ᱫᱚ ᱥᱟᱫᱨᱤ ᱠᱷᱚᱴᱴᱟ ᱟᱨ ᱥᱟᱱᱛᱟᱞᱤ ᱜᱨᱩᱯ ᱰᱟᱱᱥ᱾ ᱚᱱᱟ ᱥᱟᱶ ᱥᱟᱶᱛᱮ ᱵᱷᱳᱡᱽᱯᱩᱨᱤ ᱰᱟᱱᱥᱟᱨ ᱠᱩᱲᱤ ᱠᱚ ᱛᱟᱦᱮᱱ ᱠᱟᱱᱟ ᱟᱴ ᱟᱴ ᱴᱤ᱾ ᱟᱞᱮ ᱱᱤᱭᱩ ᱢᱟᱨᱟᱱᱰᱤ ᱚᱯᱮᱨᱟ ᱨᱮᱭᱟᱜ ᱠᱚᱱᱴᱮᱠᱴ ᱱᱟᱢᱵᱟᱨ ᱤᱧ ᱞᱟᱹᱭ ᱟᱵᱚᱱ ᱠᱟᱱᱟ᱾ ᱱᱚᱣᱟ ᱱᱟᱢᱵᱟᱨ ᱨᱮᱯᱮ ᱠᱚᱱᱴᱮᱠᱴ ᱞᱮᱠᱷᱟᱱ ᱜᱮ ᱟᱞᱮ ᱱᱤᱭᱩ ᱢᱟᱨᱟᱱᱰᱤ ᱚᱯᱮᱨᱟ ᱯᱮ ᱠᱚᱱᱴᱮᱠᱴ ᱫᱟᱲᱮᱭᱟᱜᱼᱟ᱾ ᱪᱟᱞᱟᱣᱮᱱ 4 ᱵᱚᱪᱷᱚᱨ ᱠᱷᱚᱱ ᱡᱚᱛᱚ ᱦᱚᱲ ᱠᱚᱵᱚᱱ ᱵᱟᱲᱟᱭᱟ ᱡᱮ ᱫᱩᱢᱠᱟ ᱯᱟᱦᱴᱟ ᱨᱮ ᱛᱤᱱᱟᱹᱜ ᱦᱤᱨᱳ ᱦᱤᱨᱳᱭᱤᱱ ᱢᱮᱱᱟᱜ ᱠᱚᱣᱟ, ᱩᱱᱠᱩ ᱫᱚ ᱡᱚᱛᱚ ᱜᱮ ᱱᱤᱭᱩ ᱢᱟᱨᱟᱱᱰᱤ ᱚᱯᱮᱨᱟ ᱨᱮᱠᱚ ᱠᱟᱹᱢᱤ ᱠᱟᱱᱟ᱾ ᱠᱩᱠᱢᱩ ᱥᱟᱡᱟ ᱫᱩᱞᱟᱹᱲ ᱪᱚᱴ ᱪᱩᱲᱟᱹ ᱨᱮᱱᱟᱜ ᱨᱟᱹᱯᱩᱫ ᱧᱩᱨ ᱟᱹᱫᱤᱧᱟ, ᱠᱚᱲᱟᱢ ᱛᱟᱞᱟ ᱤᱧᱟ, ᱢᱚᱱᱮ ᱨᱟᱜᱮ ᱛᱤᱧᱟ, ᱳ, ᱢᱚᱱᱮ ᱨᱟᱜᱮ ᱛᱤᱧᱟ᱾ ᱠᱩᱠᱢᱩ ᱥᱟᱡᱟ ᱫᱩᱞᱟᱹᱲ ᱪᱚᱴ ᱪᱩᱲᱟᱹ ᱨᱮᱱᱟᱜ ᱨᱟᱹᱯᱩᱫ ᱧᱩᱨ ᱟᱹᱫᱤᱧᱟ, ᱠᱚᱲᱟᱢ ᱛᱟᱞᱟ ᱤᱧᱟ, ᱢᱚᱱᱮ ᱨᱟᱜᱮ ᱛᱤᱧᱟ, ᱳ, ᱢᱚᱱᱮ ᱨᱟᱜᱮ ᱛᱤᱧᱟ, ᱳ, ᱢᱚᱱᱮ ᱨᱟᱜᱮ ᱛᱤᱧᱟ᱾ ᱢᱚᱱᱮ ᱨᱟᱜᱮ ᱛᱤᱧᱟ᱾ ᱟᱨ ᱩᱱᱠᱩ ᱵᱚᱱ ᱵᱩᱠᱤᱝ ᱠᱚ ᱠᱷᱟᱡ ᱥᱮ ᱩᱱᱠᱩ ᱟᱯᱮ ᱟᱛᱳ ᱴᱚᱞᱟ ᱡᱟᱦᱟᱸ ᱨᱮᱜᱮ ᱟᱯᱮ ᱡᱟᱛᱨᱟ ᱡᱚᱜᱚᱛ ᱨᱮ ᱩᱫᱩᱜ ᱞᱟᱹᱜᱤᱫ ᱯᱮ ᱠᱩᱨᱩᱢᱩᱴᱩᱭᱟ ᱥᱮ ᱟᱯᱮ ᱧᱮᱧᱮᱞ ᱞᱟᱹᱜᱤᱫ ᱢᱚᱱᱮ ᱢᱮᱱᱟᱜ ᱛᱟᱯᱮᱭᱟ, ᱱᱚᱣᱟ ᱱᱟᱢᱵᱟᱨ ᱨᱮ ᱵᱩᱠᱤᱝ ᱛᱟᱵᱚᱱ ᱯᱮ, 9064258012, ᱚᱠᱟ ᱫᱚᱠᱚ ᱢᱮᱱᱮᱫ ᱠᱟᱱ 9064258012᱾ ᱟᱨ ᱢᱤᱫ ᱫᱚᱢ ᱤᱧ ᱞᱟᱹᱭ ᱟᱵᱚᱱ ᱠᱟᱱᱟ, ᱟᱨ ᱢᱤᱫᱴᱮᱱ ᱱᱟᱢᱵᱟᱨ, ᱚᱠᱟ ᱫᱚ 9800546422, ᱚᱠᱟ ᱫᱚ ᱟᱨᱦᱚᱸ ᱱᱟᱢᱵᱟᱨ ᱢᱚᱡᱽ ᱛᱮ ᱫᱤᱥᱟᱹᱭ ᱛᱟᱵᱚᱱ ᱯᱮ, 9800546422᱾ ᱱᱤᱭᱟᱹ ᱱᱟᱢᱵᱟᱨ ᱨᱮᱯᱮ ᱠᱚᱱᱴᱮᱠᱴ ᱞᱮᱠᱷᱟᱱ ᱜᱮ ᱟᱞᱮᱭᱟᱜ ᱟᱛᱟ ᱯᱟᱛᱟ ᱴᱷᱤᱠᱟᱹᱱᱟ ᱯᱮ ᱧᱟᱢ ᱫᱟᱲᱮᱭᱟᱜᱼᱟ, ᱟᱞᱮ ᱥᱟᱶᱛᱮ ᱯᱮ ᱨᱚᱯᱚᱲ ᱫᱟᱲᱮᱭᱟᱜᱼᱟ ᱟᱨ ᱟᱞᱮᱭᱟᱜ ᱡᱟᱛᱨᱟ ᱯᱮ ᱵᱩᱠᱤᱝ ᱫᱟᱲᱮᱭᱟᱜᱼᱟ᱾